ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱹᱞᱤᱧ ᱥᱟᱶ ᱢᱮᱱᱟᱭᱟ ᱡᱟᱦᱟᱸᱭ ᱫᱚ ᱯᱟᱺᱰᱩᱯᱟᱹᱱᱤ ᱦᱟᱭ ᱥᱠᱩᱞ ᱨᱤᱱᱤᱡ ᱪᱮᱭᱟᱨᱢᱮᱱ ᱜᱚᱢᱠᱮ, ᱡᱟᱦᱟᱸᱭ ᱡᱮ ᱱᱚᱣᱟ ᱢᱤᱫᱴᱟᱝ ᱟᱹᱰᱤ ᱢᱟᱨᱟᱝ ᱪᱚᱨᱪᱤᱛᱚ ᱢᱤᱫᱴᱟᱝ ᱜᱷᱚᱴᱚᱱᱟ ᱡᱮ ᱛᱮᱦᱮᱧ ᱱᱚᱣᱟ ᱟᱥᱲᱟ ᱪᱮ ᱥᱠᱩᱞ ᱵᱷᱤᱛᱤᱨ ᱨᱮ ᱢᱤᱫᱴᱤᱡ ᱟᱹᱫᱤᱵᱟᱹᱥᱤ ᱥᱴᱩᱰᱮᱱᱴᱥ ᱟᱪᱟᱱᱚᱠ ᱱᱚᱰᱮ ᱰᱮᱛᱷ ᱦᱩᱭ ᱟᱠᱟᱱᱟ᱾ ᱱᱚᱣᱟ ᱠᱚᱨᱮᱱᱟᱜ ᱢᱟᱱᱮ ᱵᱟᱹᱲᱛᱤ ᱵᱮᱣᱨᱟ ᱵᱟᱰᱟᱭ ᱞᱟᱹᱜᱤᱫ ᱱᱚᱰᱮ ᱟᱹᱞᱤᱧ ᱚᱱᱟ ᱦᱟᱭ ᱥᱠᱩᱞ ᱨᱤᱱᱤᱡ ᱡᱟᱦᱟᱸᱭ ᱫᱚ ᱪᱮᱭᱟᱨᱢᱮᱱ ᱜᱚᱢᱠᱮ, ᱡᱟᱦᱟᱸᱭ ᱟᱵᱚ ᱞᱚᱠᱷᱢᱚᱬ ᱪᱚᱨᱚᱬ ᱱᱟᱜᱽ, ᱩᱱᱠᱤᱱ ᱛᱮᱦᱮᱧ ᱟᱵᱚ ᱥᱟᱨᱱᱟ ᱢᱤᱰᱤᱭᱟ ᱥᱟᱶ ᱢᱮᱱᱟᱭᱟ᱾ ᱜᱚᱢᱠᱮ ᱛᱤᱠᱤᱱ, ᱟᱹᱵᱤᱱ ᱱᱚᱣᱟ ᱟᱵᱚ ᱥᱟᱨᱱᱟ ᱢᱤᱰᱤᱭᱟ ᱨᱮ ᱥᱟᱹᱜᱩᱱ ᱡᱚᱦᱟᱨ᱾ ᱦᱮᱸ, ᱟᱫᱚ ᱜᱚᱢᱠᱮ, ᱮᱠᱪᱩᱭᱮᱞᱤ ᱜᱷᱚᱴᱚᱱ ᱪᱮᱫ ᱛᱟᱦᱮᱸ ᱠᱟᱱᱟ, ᱪᱮᱠᱟ ᱛᱮᱠᱤᱱ ᱵᱚᱸᱜᱟᱭᱮᱱᱟ? ᱡᱟᱦᱟᱸ ᱡᱮ ᱟᱠᱚᱨᱮᱱ ᱜᱟᱨᱰᱤᱭᱟᱱ ᱠᱚ ᱢᱮᱱᱮᱫᱼᱟ ᱡᱮ ᱥᱠᱩᱞ ᱠᱚᱨᱛᱨᱤᱯᱚᱠᱠᱷᱚ ᱚᱵᱚᱦᱮᱲᱟ ᱛᱮ ᱦᱩᱭ ᱟᱠᱟᱱᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱚᱱᱟ ᱠᱚᱨᱛᱨᱤᱯᱚᱠᱠᱷᱚᱣᱟᱜ ᱫᱚ ᱚᱥᱩᱵᱤᱫᱷᱟ ᱫᱚ ᱵᱟᱭ ᱛᱟᱦᱮᱸ ᱠᱟᱱᱟ᱾ ᱱᱚᱣᱟ ᱫᱚ ᱚᱠᱚᱭ ᱦᱚᱸ ᱵᱟᱠᱚ ᱵᱟᱲᱟᱭᱟ᱾ ᱡᱚᱢ ᱠᱮᱜᱼᱟ ᱠᱚ, ᱧᱩ ᱠᱮᱜᱼᱟ ᱠᱚ, ᱧᱤᱫᱟᱹ ᱜᱤᱫᱽᱨᱟᱹ 9:30, 9ᱴᱟ ᱞᱮᱠᱟ ᱥᱚᱢᱚᱭ ᱨᱮ, ᱚᱱᱟ ᱯᱚᱨᱮ ᱠᱚ ᱜᱤᱛᱤᱡ ᱮᱱᱟ᱾ ᱜᱤᱛᱤᱡ ᱠᱟᱛᱮ ᱚᱸᱰᱮ ᱥᱤᱥᱤᱭᱟᱹ ᱦᱚᱸᱭ ᱜᱤᱛᱤᱡ ᱛᱟᱦᱮᱸᱫ᱾ ᱛᱟᱨᱯᱚᱨᱮ ᱴᱷᱤᱠ 10ᱴᱟ, 10:30ᱴᱟ ᱞᱮᱠᱟ ᱢᱟᱥᱴᱚᱨ ᱡᱟᱦᱟᱸ ᱦᱳᱥᱴᱮᱞ ᱫᱟᱭᱤᱛᱛᱚ ᱨᱮ ᱛᱟᱦᱮᱸ ᱠᱟᱱᱟᱭ, ᱟᱹᱠᱤᱱ ᱨᱩᱢ ᱠᱤᱱ ᱪᱟᱞᱟᱣ ᱮᱱᱟ᱾ ᱛᱟᱨᱯᱚᱨᱮ ᱡᱚᱢ ᱵᱟᱲᱟ ᱠᱟᱛᱮ ᱠᱚ ᱜᱤᱛᱤᱡ ᱮᱱᱟ᱾ ᱜᱤᱛᱤᱡ ᱯᱚᱨᱮ ᱡᱮ ᱡᱟᱦᱟᱨ ᱠᱚ ᱜᱤᱛᱤᱡ ᱟᱠᱟᱱᱟ᱾ ᱧᱤᱫᱟᱹ ᱦᱚᱸ ᱚᱠᱚᱭ ᱦᱚᱸ ᱵᱟᱠᱚ ᱴᱷᱤᱠᱟᱹ ᱫᱟᱲᱮᱭᱟᱫᱼᱟ, ᱜᱤᱫᱽᱨᱟᱹ ᱦᱚᱸ ᱵᱟᱝᱟ᱾ ᱟᱡ ᱥᱩᱨ ᱨᱮᱜᱮ ᱢᱤᱫᱴᱟᱝ ᱦᱚᱸ, ᱟᱹᱠᱤᱱ ᱥᱩᱨ ᱥᱩᱨ ᱜᱮ ᱵᱮᱰ ᱨᱮᱠᱤᱱ ᱜᱤᱛᱤᱡᱼᱟ, ᱩᱱᱤ ᱜᱤᱫᱽᱨᱟᱹ ᱦᱚᱸ ᱵᱟᱭ ᱵᱟᱲᱟᱭ ᱫᱟᱲᱮᱭᱟᱫᱼᱟ᱾ ᱛᱟᱨᱯᱚᱨᱮ ᱥᱤᱥᱤᱭᱟᱹ ᱟᱬᱜᱟᱛ ᱨᱮ ᱵᱮᱨᱮᱫᱼᱟ, ᱩᱱᱤ ᱵᱮᱨᱮᱫ ᱠᱟᱛᱮ ᱨᱩᱥᱟᱹᱭ ᱨᱩᱢ ᱥᱮᱱ ᱮ ᱦᱮᱡ ᱮᱱᱟ, ᱩᱱᱤ ᱦᱚᱸ ᱵᱟᱭ ᱵᱟᱲᱟᱭ ᱟᱠᱟᱫᱼᱟ᱾ ᱡᱮᱛᱮ ᱵᱮᱲᱮ ᱜᱤᱫᱽᱨᱟᱹ ᱠᱚ ᱵᱮᱨᱮᱫ ᱮᱱᱟ, ᱵᱮᱨᱮᱫ ᱠᱟᱛᱮ ᱱᱟᱹᱭ ᱵᱟᱭ ᱵᱮᱨᱮᱫ ᱠᱟᱱᱟ ᱠᱚ, ᱢᱮᱱᱠᱷᱟᱱ ᱠᱚ ᱴᱷᱮᱞᱟᱣ ᱵᱟᱲᱟᱭᱮ ᱠᱟᱱᱟ᱾ ᱩᱱ ᱡᱚᱦᱚᱜ ᱮᱱᱟ ᱜᱤᱫᱽᱨᱟᱹ ᱠᱚ ᱵᱟᱲᱟᱭᱮᱫᱼᱟ ᱡᱮ ᱱᱚᱝᱠᱟ ᱱᱚᱝᱠᱟ ᱴᱷᱟᱱᱰᱟ ᱪᱟᱵᱟ ᱟᱠᱟᱱᱟᱭ, ᱮᱢᱟᱱ ᱟᱠᱟᱱᱟᱭ᱾ ᱛᱟᱨᱯᱚᱨᱮ ᱜᱟᱨᱰᱤᱭᱟᱱ ᱢᱤᱫᱴᱮᱡ ᱠᱚ ᱯᱷᱳᱱ ᱟᱫᱮᱭᱟ᱾ ᱜᱟᱨᱰᱤᱭᱟᱱ ᱠᱚ ᱯᱷᱳᱱ ᱟᱫ ᱠᱷᱟᱱ ᱤᱧ ᱠᱚ ᱯᱷᱳᱱ ᱟᱫᱤᱧᱟ, ᱤᱧ ᱥᱟᱸᱜᱮ ᱥᱟᱝ ᱵᱤᱥᱚᱭ ᱨᱤᱧ ᱛᱟᱦᱮᱸ ᱠᱟᱱᱟ᱾ ᱤᱧ ᱵᱤᱦᱩᱨ ᱱᱚᱰᱮ ᱮᱠᱫᱚᱢ 6ᱴᱟ ᱛᱤᱧ ᱥᱮᱴᱮᱨᱮᱱᱟ᱾ ᱥᱟᱹᱨᱤᱜᱤᱧ ᱧᱮᱞᱮ ᱠᱟᱱᱟ ᱫᱚ ᱜᱤᱫᱽᱨᱟᱹ ᱫᱚ ᱱᱚᱝᱠᱟ ᱚᱵᱚᱥᱛᱷᱟ ᱨᱮ ᱢᱮᱱᱟᱭᱟ᱾ ᱛᱟᱨᱯᱚᱨᱮ ᱥᱩᱱᱩᱢ ᱠᱚᱞᱮ ᱞᱚᱞᱚ ᱵᱟᱲᱟᱭᱮᱫᱼᱟ, ᱟᱨ ᱜᱟᱥᱟᱣ ᱵᱟᱲᱟᱭᱮ ᱠᱟᱱᱟ ᱛᱤ ᱛᱟᱞᱠᱷᱟ ᱠᱚ, ᱡᱟᱸᱜᱟ ᱠᱚ, ᱮᱢᱟᱱ ᱠᱚ, ᱚᱱᱟ ᱛᱮᱦᱚᱸ ᱵᱟᱭ ᱜᱟᱱᱚᱜ ᱠᱟᱱᱟ᱾ ᱯᱷᱳᱱ ᱠᱮᱜᱼᱟ ᱞᱮ ᱛᱤᱨᱤᱝ ᱦᱚᱥᱯᱤᱴᱟᱞ, ᱚᱸᱰᱮ ᱟᱢᱵᱩᱞᱮᱱᱥ ᱵᱟᱹᱱᱩᱜᱼᱟ᱾ ᱚᱱᱟ ᱯᱚᱨᱮ ᱵᱚᱦᱚᱲᱫᱟ, ᱚᱸᱰᱮ ᱦᱚᱸ ᱵᱟᱹᱱᱩᱜ ᱠᱷᱟᱱ ᱫᱚ ᱢᱤᱫᱴᱮᱡ ᱴᱮᱢᱯᱩ ᱵᱟᱞᱟ ᱞᱮ ᱦᱚᱦᱚᱣᱟᱫ ᱫᱮᱭᱟ᱾ ᱛᱟᱭᱚᱢ ᱚᱱᱟ ᱴᱮᱢᱯᱩ ᱛᱮ ᱢᱮᱰᱤᱠᱮᱞ ᱞᱮ ᱤᱫᱤ ᱠᱮᱫᱮᱭᱟ᱾ ᱢᱮᱰᱤᱠᱮᱞ ᱤᱫᱤ ᱠᱟᱛᱮ ᱚᱸᱰᱮ ᱰᱚᱠᱴᱚᱨ ᱪᱮᱠ ᱵᱟᱲᱟ ᱠᱟᱛᱮ ᱩᱱᱤ ᱨᱤᱯᱷᱟᱨ ᱮ ᱚᱞ ᱠᱮᱜᱼᱟ᱾ ᱨᱤᱯᱷᱟᱨ ᱚᱞ ᱟᱢᱵᱩᱞᱮᱱᱥ ᱵᱟᱹᱱᱩᱜ ᱟᱱᱟᱝ᱾ ᱛᱟᱭᱚᱢ ᱡᱟᱢᱫᱟ ᱞᱮ ᱯᱷᱳᱱ ᱠᱮᱜᱼᱟ, ᱡᱟᱢᱫᱟ ᱠᱷᱚᱱᱟᱜ ᱢᱤᱫᱴᱟᱝ ᱟᱢᱵᱩᱞᱮᱱᱥ ᱦᱮᱡ ᱮᱱᱟ, 108, 108 ᱦᱮᱡ ᱮᱱᱟ ᱟᱨ ᱚᱱᱟᱛᱮ ᱫᱮᱡ ᱠᱟᱛᱮ ᱞᱮ ᱤᱫᱤ ᱠᱮᱫᱮᱭᱟ᱾ ᱛᱟᱨᱯᱚᱨᱮ ᱚᱱᱟ ᱨᱮᱢᱟ ᱵᱟᱠᱚ ᱫᱮᱫᱮᱡᱼᱟ᱾ ᱚᱸᱰᱮ ᱢᱤᱫᱴᱮᱡ ᱰᱚᱠᱴᱚᱨ ᱛᱟᱠᱚ, ᱯᱷᱟᱨᱢᱟᱥᱤᱥᱴ ᱰᱚᱠᱴᱚᱨ, ᱰᱨᱟᱭᱵᱷᱚᱨ ᱟᱨ ᱱᱩᱠᱤᱱ ᱜᱤᱫᱽᱨᱟᱹ ᱨᱮᱱ ᱜᱟᱨᱰᱤᱭᱟᱱ ᱟᱨ ᱟᱞᱮ ᱢᱟᱥᱴᱚᱨ, ᱥᱤᱥᱤᱭᱟᱹ ᱠᱚ ᱟᱠᱚ ᱵᱟᱭᱤᱠ ᱛᱮᱠᱚ ᱪᱟᱞᱟᱜ ᱠᱟᱱᱟ᱾ ᱟᱢᱵᱩᱞᱮᱱᱥ ᱢᱟ ᱢᱟᱲᱟᱝ ᱨᱮᱜᱮ ᱥᱮᱴᱮᱨᱮᱱᱟ, ᱟᱨ ᱴᱤᱪᱚᱨ ᱥᱤᱥᱤᱭᱟᱹ ᱠᱚ ᱛᱟᱭᱚᱢ ᱮᱱᱟ᱾ ᱟᱪᱪᱷᱟ, ᱛᱟᱨᱯᱚᱨᱮ ᱚᱸᱰᱮ ᱦᱟᱹᱨᱤᱡ ᱢᱟ ᱟᱹᱞᱤᱧ ᱢᱟ ᱵᱟᱹᱞᱤᱧ ᱪᱟᱞᱟᱣᱟ᱾ ᱛᱟᱨᱯᱚᱨᱮ ᱚᱸᱰᱮ ᱪᱮᱫ ᱨᱤᱯᱳᱨᱴ ᱠᱤᱱ ᱮᱢ ᱟᱠᱟᱫᱼᱟ ᱰᱚᱠᱴᱚᱨ ᱱᱟᱦᱟᱜ, ᱚᱱᱟ ᱫᱚ ᱵᱟᱹᱞᱤᱧ ᱢᱮᱱ ᱠᱮᱭᱟ᱾ ᱢᱮᱱᱠᱷᱟᱱ ᱜᱚᱢᱠᱮ, ᱡᱟᱦᱟᱸ ᱟᱵᱚ ᱴᱷᱮᱱ ᱟᱠᱚᱨᱮᱱ ᱜᱟᱨᱰᱤᱭᱟᱱ ᱡᱟᱦᱟᱸ ᱠᱟᱛᱷᱟ ᱠᱤᱱ ᱞᱟᱹᱭᱮᱫᱼᱟ, ᱟᱵᱚᱣᱟᱜ ᱢᱤᱰᱤᱭᱟ ᱠᱮᱢᱮᱨᱟ ᱥᱟᱢᱱᱟ ᱨᱮ ᱡᱟᱦᱟᱸ ᱩᱱᱠᱤᱱ ᱡᱟᱦᱟᱸᱭ ᱵᱚᱸᱜᱟ ᱛᱟᱞᱟ ᱟᱠᱟᱱ ᱵᱟᱹᱵᱩ ᱜᱤᱫᱽᱨᱟᱹ ᱡᱟᱦᱟᱸᱭ ᱟᱭᱳ, ᱡᱟᱦᱟᱸ ᱟᱵᱚᱣᱟᱜ ᱠᱮᱢᱮᱨᱟ ᱨᱮᱠᱤᱱ ᱢᱮᱱᱮᱫᱼᱟ ᱡᱮ ᱟᱞᱮ ᱥᱠᱩᱞ ᱠᱚᱨᱛᱨᱤᱯᱚᱠᱠᱷᱚ ᱜᱤᱫᱽᱨᱟᱹ ᱛᱟᱞᱮ ᱱᱟᱥᱮ ᱦᱚᱸ ᱵᱟᱠᱚ ᱧᱮᱞ ᱞᱮᱫᱮᱭᱟ᱾ ᱟᱨ ᱜᱤᱫᱽᱨᱟᱹ ᱠᱚ ᱵᱟᱨᱚᱢᱵᱟᱨ ᱩᱱᱠᱩ ᱢᱟᱥᱴᱚᱨ ᱠᱚ ᱦᱚᱦᱚᱣᱟᱠᱚ ᱠᱟᱱ ᱛᱟᱦᱮᱸᱫ, ᱧᱤᱫᱟᱹ ᱡᱟᱹᱯᱤᱫ ᱠᱷᱚᱱ ᱵᱟᱠᱚ ᱵᱮᱨᱮᱫ ᱠᱟᱱᱟ᱾ ᱱᱚᱣᱟ ᱜᱷᱚᱴᱚᱱᱟ ᱤᱫᱤ ᱠᱟᱛᱮᱱ ᱥᱟᱨ, ᱟᱹᱵᱤᱱ ᱪᱮᱫ ᱢᱟᱱᱮ ᱵᱤᱱ ᱢᱮᱱᱟ? ᱮᱠᱪᱩᱭᱮᱞᱤ ᱱᱚᱣᱟ ᱠᱟᱛᱷᱟ ᱠᱚ ᱤᱫᱤ ᱠᱟᱛᱮᱱ᱾ ᱵᱟᱝᱜᱮ, ᱱᱚᱣᱟ ᱫᱚ ᱠᱷᱟᱹᱞᱤ ᱠᱟᱛᱷᱟ ᱠᱟᱱᱟ᱾ ᱮᱠᱪᱩᱭᱮᱞᱤ ᱚᱠᱚᱭ ᱜᱤᱫᱽᱨᱟᱹ ᱦᱚᱸ ᱵᱟᱠᱚ ᱪᱟᱞᱟᱣ ᱟᱠᱟᱱᱟ ᱦᱚᱦᱚ, ᱟᱨ ᱚᱠᱚᱭ ᱦᱚᱸ ᱵᱟᱝ, ᱩᱱᱠᱩ ᱵᱟᱲᱟᱭ ᱵᱟᱝᱟ᱾ ᱜᱤᱫᱽᱨᱟᱹ ᱡᱚᱠᱷᱚᱱ ᱵᱟᱠᱚ ᱵᱟᱲᱟᱭ ᱟᱠᱟᱫ, ᱚᱠᱟ ᱞᱮᱠᱟ ᱠᱚ ᱦᱚᱦᱚᱣᱟᱭᱟ ᱢᱟᱥᱴᱚᱨ ᱢᱤᱫᱴᱟᱝ? ᱟᱫᱚ ᱜᱷᱚᱴᱚᱱ ᱢᱟ ᱦᱩᱭ ᱟᱠᱟᱱ ᱜᱮ, ᱱᱚᱣᱟ ᱤᱫᱤ ᱠᱟᱛᱮᱱ ᱜᱚᱵᱷᱢᱮᱱᱴ ᱯᱟᱦᱴᱟ ᱥᱮᱱ ᱠᱷᱚᱱ ᱚᱱᱩᱠᱚᱢᱯᱟ ᱨᱟᱥᱤ ᱪᱮ ᱡᱟᱦᱟᱱᱟᱜ ᱩᱱᱠᱤᱱ ᱤᱫᱤ ᱠᱟᱛᱮᱱ ᱠᱷᱚᱛᱤᱯᱩᱨᱚᱱ ᱵᱟᱵᱚᱫ ᱱᱚᱣᱟ ᱪᱮᱛᱟᱱ ᱨᱮ ᱟᱯᱮ ᱯᱨᱚᱥᱟᱥᱚᱱᱤᱠ ᱢᱚᱦᱚᱞ ᱨᱮ ᱥᱟᱨ ᱪᱮᱫ ᱠᱟᱛᱷᱟ ᱪᱟᱞᱟᱜ ᱠᱟᱱᱟ? ᱛᱟᱯᱚᱨᱮ ᱱᱚᱣᱟ ᱫᱚ ᱱᱚᱝᱠᱟ ᱟᱠᱟᱱᱟ, ᱡᱟᱦᱟᱸ ᱦᱤᱞᱳᱜ ᱠᱤᱱ ᱵᱚᱸᱜᱟᱭᱮᱱᱟ, ᱯᱳᱥᱴᱢᱚᱨᱴᱚᱢ ᱯᱚᱨᱮ ᱟᱹᱜᱩ ᱠᱟᱛᱮ ᱚᱸᱰᱮ DW ᱦᱚᱸᱭ ᱥᱮᱴᱮᱨ ᱞᱮᱱᱟᱭ᱾ ᱛᱟᱯᱚᱨᱮ ᱚᱱᱩᱥᱴᱷᱟᱱ ᱠᱷᱚᱱ ᱦᱚᱸ ᱠᱤᱪᱷᱤ ᱟᱠᱚᱣᱟᱜ ᱡᱟᱦᱟᱸ ᱛᱤᱱᱟᱹᱜ ᱨᱟᱯᱟᱜ ᱠᱚ ᱮᱢᱟᱱ ᱠᱚ ᱞᱟᱹᱜᱤᱫ ᱮᱢ ᱟᱠᱟᱱᱟ, ᱯᱞᱟᱥ DW ᱛᱟᱹᱠᱤᱱ ᱦᱚᱸᱠᱤᱱ ᱮᱢ ᱟᱠᱟᱜᱼᱟ᱾ ᱚᱱᱟ ᱯᱚᱨᱮ ᱩᱱᱠᱤᱱ ᱜᱤᱫᱽᱨᱟᱹ ᱦᱟᱜ ᱢᱟ ᱵᱟᱹᱱᱩᱜ ᱠᱤᱱᱟ, ᱵᱚᱸᱜᱟᱭᱮᱱ ᱜᱮᱭᱟ ᱠᱤᱱ᱾ ᱛᱟᱯᱚᱨᱮ ᱱᱚᱰᱮ ᱢᱟᱥᱴᱚᱨ ᱠᱚ ᱢᱮᱥᱟ ᱠᱟᱛᱮ DW ᱠᱚ ᱤᱭᱟᱹ ᱠᱟᱛᱮ ᱜᱚᱵᱷᱢᱮᱱᱴ ᱴᱷᱮᱱ ᱢᱤᱫᱴᱟᱹᱜ ᱫᱚᱨᱠᱷᱟᱥᱛᱚ ᱠᱚ ᱮᱢᱮᱜᱼᱟ ᱡᱮ ᱱᱩᱭᱟᱜ ᱯᱷᱤᱭᱩᱪᱟᱨ ᱢᱟ ᱱᱚᱝᱠᱟ ᱦᱩᱭ ᱟᱠᱟᱱᱟ, ᱛᱚ ᱱᱚᱣᱟ ᱠᱷᱮᱛᱤ ᱯᱩᱨᱚᱱ ᱧᱟᱢ ᱞᱟᱹᱜᱤᱫ ᱛᱮ ᱡᱟᱦᱟᱸᱭ ᱪᱮ ᱜᱤᱫᱽᱨᱟᱹ ᱜᱟᱨᱰᱤᱭᱟᱱ ᱱᱚᱣᱟ ᱠᱷᱮᱛᱤ ᱯᱩᱨᱚᱱ ᱧᱟᱢ ᱞᱟᱹᱜᱤᱫ ᱛᱮ ᱜᱚᱵᱷᱢᱮᱱᱴ ᱴᱷᱮᱱ ᱠᱚ ᱮᱯᱞᱟᱭ ᱟᱠᱟᱱᱟ᱾ ᱜᱚᱢᱠᱮ, ᱵᱤᱫᱽᱫᱟᱞᱚᱭ ᱵᱷᱤᱛᱤᱨ ᱨᱮ ᱚᱵᱮᱵᱚᱥᱛᱷᱟ ᱛᱟᱞᱟᱛᱮ ᱪᱟᱞᱟᱜ ᱠᱟᱱᱟ, ᱱᱚᱝᱠᱟ ᱢᱤᱫᱴᱟᱝ ᱜᱩᱡᱚᱵ ᱦᱤᱡᱩᱜ ᱠᱟᱱᱟ, ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱫᱚ ᱡᱟᱦᱟᱸ ᱞᱮᱠᱟᱛᱮ ᱵᱮᱥ ᱥᱩᱫᱷᱟᱹᱨᱚᱜᱼᱟ, ᱦᱮᱸ ᱪᱮ, ᱢᱟᱥᱴᱚᱨ ᱠᱚ ᱵᱷᱟᱹᱜᱤ ᱞᱮᱠᱟ ᱠᱮᱴᱮᱡ ᱠᱚᱣᱟ᱾ ᱱᱤᱛᱚᱜ ᱱᱚᱝᱠᱟ ᱢᱟ ᱦᱩᱭᱮᱱ ᱜᱮᱭᱟ, ᱱᱮᱠᱥᱴ ᱡᱮᱢᱚᱱ ᱟᱞᱚ ᱦᱩᱭᱩᱜ ᱢᱟ, ᱦᱮᱸ ᱪᱮ᱾ ᱟᱨ ᱥᱚᱪᱮᱛᱚᱱ ᱢᱟ ᱪᱟᱹᱞᱩ ᱟᱠᱟᱱ ᱜᱮᱭᱟ, ᱰᱚᱠᱴᱚᱨ ᱵᱤᱪ ᱵᱤᱪ ᱨᱮᱠᱚ ᱦᱤᱡᱩᱜ ᱠᱟᱱᱟ, ᱥᱚᱯᱛᱟᱦᱚ ᱨᱮ ᱢᱤᱫ ᱫᱷᱟᱣ ᱪᱮᱠᱮᱫ ᱠᱚᱣᱟ ᱠᱚ, ᱮᱢᱟᱱᱮᱫ ᱠᱚᱣᱟ ᱠᱚ᱾ ᱟᱨ ᱱᱚᱣᱟ ᱵᱷᱤᱛᱤᱨ ᱨᱮ ᱢᱟᱱᱮ ᱠᱷᱩᱜ ᱢᱟᱸᱫᱟ ᱦᱚᱸ ᱵᱟᱝᱟ, ᱪᱮᱫ ᱦᱚᱸ ᱵᱟᱝᱟ, ᱵᱚᱦᱚᱜ ᱦᱟᱹᱥᱩ ᱛᱟᱦᱮᱱ ᱠᱷᱟᱱ ᱫᱚᱢ ᱢᱮᱱᱟ, "ᱦᱚᱸ, ᱵᱚᱦᱚᱜ ᱦᱟᱹᱥᱩᱭᱮ ᱠᱟᱱᱟ, ᱫᱮᱞᱟ ᱢᱮᱰᱤᱠᱮᱞ", ᱪᱮᱫ ᱦᱚᱸ ᱵᱟᱝ, ᱜᱤᱫᱽᱨᱟᱹ ᱱᱤᱯᱷᱚᱴ᱾ ᱪᱮᱠᱟᱢ ᱢᱮᱱ ᱠᱮᱭᱟ ᱧᱤᱫᱟᱹ ᱨᱮᱱᱟᱜ ᱜᱷᱚᱴᱚᱱᱟ? ᱴᱷᱤᱠ ᱜᱮᱭᱟ ᱜᱚᱢᱠᱮ, ᱟᱹᱵᱤᱱ ᱟᱹᱰᱤ ᱟᱹᱰᱤ ᱥᱟᱨᱦᱟᱣ, ᱥᱟᱨᱱᱟ ᱢᱤᱰᱤᱭᱟ ᱜᱚᱱᱚᱝ ᱟᱱᱟᱜ ᱚᱠᱛᱚ ᱵᱤᱱ ᱮᱢᱟᱫ ᱞᱮᱭᱟ᱾ ᱠᱤᱱᱛᱩ ᱡᱟᱦᱟᱸ ᱟᱵᱚᱨᱮᱱ ᱫᱤᱥᱚᱢ ᱯᱮᱲᱟ ᱦᱚᱲ ᱠᱚ ᱡᱟᱦᱟᱸ ᱯᱮ ᱧᱮᱞ ᱛᱤᱭᱳᱜ ᱫᱟᱲᱮᱭᱟᱫᱼᱟ ᱡᱮ ᱮᱠᱪᱩᱭᱮᱞᱤ ᱱᱚᱣᱟ ᱜᱷᱚᱴᱚᱱ ᱪᱮᱫ ᱛᱟᱦᱮᱸ ᱠᱟᱱᱟ, ᱢᱮᱱᱠᱷᱟᱱ ᱩᱱᱠᱤᱱ ᱚᱱᱩᱠᱚᱢᱯᱟ ᱨᱟᱥᱤ ᱪᱮ ᱜᱚᱵᱷᱢᱮᱱᱴ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱜᱮ ᱩᱱᱠᱤᱱᱟᱜ ᱡᱟᱦᱟᱸ ᱠᱚᱢᱯᱟᱱᱥᱮᱥᱚᱱ ᱟᱹᱰᱤ ᱩᱥᱟᱹᱨᱟ ᱯᱨᱚᱥᱟᱥᱚᱱ ᱩᱱᱠᱤᱱ ᱵᱟᱠᱷᱨᱟ ᱚᱱᱟ ᱨᱮᱰᱤ ᱨᱮ ᱪᱮ ᱥᱟᱯᱲᱟᱣ ᱠᱟᱹᱢᱤ ᱦᱚᱨᱟ ᱨᱮ ᱢᱮᱱᱟᱜ ᱟᱠᱟᱫᱮᱭᱟ ᱢᱮᱱᱛᱮ ᱡᱟᱦᱟᱸ ᱪᱮᱭᱟᱨᱢᱮᱱ ᱜᱚᱢᱠᱮ ᱛᱤᱠᱤᱱ ᱴᱷᱮᱱ ᱠᱷᱚᱱ ᱡᱟᱦᱟᱸ ᱟᱵᱚ ᱴᱷᱮᱱ ᱡᱟᱦᱟᱱᱟᱜ ᱨᱤᱯᱳᱨᱴ᱾ ᱫᱮᱞᱟ ᱵᱚᱱ, ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱨᱟᱢᱮᱱ ᱯᱷᱟᱹᱜᱩᱱ ᱵᱟᱹᱵᱩ, ᱯᱟᱹᱱᱰᱩᱯᱟᱹᱱᱤ, ᱢᱚᱭᱩᱨᱵᱷᱚᱸᱡᱽ ᱠᱷᱚᱱ ᱥᱟᱨᱱᱟ ᱢᱤᱰᱤᱭᱟ, ᱳᱰᱤᱥᱟ᱾